ᱮᱱᱟ ᱪᱟᱞᱟᱜ ᱢᱮ᱾ ᱟᱢ ᱪᱟᱞᱟᱜ ᱢᱮ᱾ ᱤᱧ ᱟᱹᱰᱤ ᱨᱟᱹᱜᱤᱢ ᱵᱩᱡᱷᱟᱹᱣᱮᱫᱼᱟ, ᱠᱷᱟᱹᱞᱤ ᱵᱮᱥᱟ ᱵᱟᱲᱟᱣᱟᱹᱧᱟ᱾ ᱪᱟᱞᱟᱜ ᱢᱮ ᱱᱟ᱾ ᱟᱢ ᱪᱟᱞᱟᱜ ᱢᱮᱭᱟ᱾ ᱦᱮᱸ, ᱴᱷᱤᱠ ᱜᱮᱭᱟ, ᱪᱟᱞᱟᱜ᱾ ᱟᱫᱚ ᱤᱧ ᱧᱮᱞ ᱧᱮᱞ ᱛᱮᱫᱚ ᱪᱮᱫ ᱮᱢ ᱛᱟᱲᱟᱢ ᱮᱫᱟ? ᱟᱢᱟᱜ ᱡᱟᱸᱜᱟ ᱛᱮᱧ ᱛᱟᱲᱟᱢ ᱮᱫᱟ ᱥᱮ ᱤᱧᱟᱹᱜ ᱡᱟᱸᱜᱟ ᱛᱮᱧ ᱛᱟᱲᱟᱢ ᱮᱫᱟ? ᱚ, ᱛᱟᱭ ᱱᱟᱠᱤ? ᱛᱟᱭ ᱱᱟᱠᱤ ᱫᱚ ᱵᱟᱝ, ᱦᱮᱸ᱾ ᱚ, ᱟᱢᱟᱜ ᱡᱟᱸᱜᱟ ᱛᱮᱢ ᱛᱟᱲᱟᱢ ᱮᱫᱟ? ᱦᱳᱭ᱾ ᱟᱭᱟᱝ ᱵᱤᱧᱮᱢ ᱵᱮᱥᱟᱣᱮᱭᱟ, ᱱᱚᱝᱠᱟᱱ ᱛᱤᱥ ᱦᱚᱸ ᱵᱟᱝ ᱦᱩᱭ ᱫᱟᱲᱮᱭᱟᱜᱼᱟ, ᱵᱩᱡᱷᱟᱹᱣ ᱠᱮᱜᱼᱟᱢ? ᱠᱷᱟᱹᱞᱤ ᱤᱧᱤᱧ ᱞᱮᱵᱮᱫᱮᱫ ᱠᱷᱟᱡ ᱟᱡ ᱦᱚᱸᱭ ᱞᱮᱵᱮᱫ ᱢᱟᱱᱟᱢᱟ᱾ ᱢᱟ ᱦᱤᱡᱩᱜ ᱢᱮ ᱫᱮᱞᱟ᱾ ᱚᱱᱠᱟ ᱫᱚ ᱵᱟᱹᱧ ᱵᱟᱲᱟᱭᱟ᱾ ᱚᱱᱠᱟ ᱫᱚ ᱵᱟᱭ ᱵᱟᱲᱟᱭᱟ᱾ ᱟᱡ ᱮᱱᱟᱱ ᱫᱚ ᱵᱟᱨ ᱪᱟᱠᱟ ᱱᱚᱝᱠᱟᱧ ᱞᱟᱸᱜᱟᱭᱮᱫ ᱠᱷᱟᱱ ᱟᱡ ᱦᱚᱸᱭ ᱞᱟᱦᱟᱧ ᱠᱟᱱᱟ᱾ ᱢᱟ ᱞᱟᱦᱟᱭ ᱛᱟᱢ᱾ ᱤᱧ ᱫᱚ ᱚᱱᱠᱟ ᱠᱚ ᱪᱮᱫ ᱠᱟᱫᱤᱧᱟ᱾ ᱚᱱᱠᱟ ᱜᱮᱠᱚ ᱪᱮᱫ ᱟᱠᱟᱫᱮ᱾ ᱴᱷᱤᱠ ᱜᱮᱠᱚ ᱢᱮᱱᱟ ᱠᱚᱲᱟ ᱠᱚ᱾ ᱢᱮᱱᱟᱠᱚ ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ᱾ ᱟᱨ ᱱᱮᱛᱟᱨ ᱠᱚᱲᱟ ᱠᱩᱲᱤ ᱫᱩᱞᱟᱹᱲ ᱧᱮᱞ ᱯᱮ ᱚᱠᱟ ᱞᱮᱠᱟ᱾ ᱟᱨᱮ ᱥᱟᱭᱠᱮᱞ ᱨᱮᱱᱟᱝ ᱵᱟᱨᱭᱟ ᱪᱟᱠᱟ, ᱵᱷᱮᱱ ᱨᱮᱱᱟᱜ ᱛᱤᱱ, ᱟᱨ ᱵᱟᱹᱦᱩ ᱡᱟᱞᱟᱛᱮ ᱠᱚᱲᱟ ᱠᱚᱣᱟᱜ ᱡᱤᱵᱚᱱ ᱠᱮᱨᱳᱥᱤᱱ᱾ ᱦᱮᱸ ᱪᱮ? ᱯᱳᱞᱴᱨᱤ ᱥᱤᱢ ᱫᱟᱢ ᱫᱚ ᱠᱚᱢ ᱜᱮᱭᱟ, ᱫᱮᱥᱤ ᱠᱷᱟᱱ ᱫᱚ ᱵᱮᱥᱤ, ᱟᱨ ᱥᱟᱹᱲᱤ ᱥᱟᱭᱟᱢ ᱠᱤᱨᱤᱧ ᱟᱠᱚ ᱠᱷᱟᱱ ᱥᱟᱞᱟ ᱵᱟᱹᱦᱩ ᱫᱚᱠᱚ ᱠᱩᱥᱤ᱾ ᱦᱮᱸ ᱪᱮ? ᱚᱱᱟᱛᱮ ᱪᱮᱫ ᱤᱧ ᱢᱮᱱᱟ? ᱢᱮᱱ ᱠᱟᱫᱟ ᱠᱚ, ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ, ᱟᱨ ᱵᱟᱹᱦᱩ ᱠᱩᱲᱤᱭᱟᱜ ᱥᱚᱵᱷᱟᱵ ᱠᱟᱱ ᱱᱤᱡᱮ ᱡᱟᱶᱟᱭᱟᱜ ᱟᱱᱰᱟᱨ ᱯᱮᱱᱴ ᱯᱚᱠᱮᱴ ᱠᱚ ᱥᱩᱜᱟ᱾ ᱦᱮᱸ ᱪᱮ? ᱛᱟᱨ ᱢᱟᱱᱮ ᱥᱚᱠᱟ᱾ ᱮᱲᱮ ᱠᱟᱛᱷᱟ᱾ ᱮᱲᱮ ᱠᱟᱛᱷᱟ? ᱟᱢ ᱰᱟᱺᱜᱩᱣᱟᱹ ᱠᱩᱲᱤ ᱪᱮᱫ ᱮᱢ ᱵᱟᱲᱟᱭᱟ? ᱵᱟᱹᱦᱩ ᱠᱩᱲᱤ ᱫᱚᱠᱚ ᱥᱩᱠ ᱜᱮᱭᱟ᱾ ᱢᱟᱱᱮ ᱱᱤᱡᱮ ᱡᱟᱶᱟᱭ ᱛᱤᱱᱟᱹᱜ ᱜᱟᱱᱮ ᱟᱹᱜᱩᱭᱮᱫᱟ, ᱯᱟᱪᱷᱮ ᱦᱟᱺᱰᱤ ᱵᱷᱟᱹᱴᱤ ᱨᱮᱭ ᱪᱟᱵᱟ ᱠᱟᱜ ᱠᱟᱱ, ᱱᱚᱣᱟ ᱵᱟᱠᱷᱨᱟ᱾ ᱟᱢ ᱫᱚ ᱪᱮᱫ ᱵᱟᱠᱷᱨᱟ ᱥᱩᱜ ᱮᱢ ᱢᱮᱱᱫᱟ? ᱪᱮᱫ ᱵᱟᱠᱷᱨᱟ ᱱᱟ? ᱤᱧ ᱦᱚᱸ ᱚᱱᱟ ᱵᱟᱠᱷᱨᱟ ᱜᱤᱧ ᱞᱟᱹᱭᱮᱫ ᱠᱟᱱ ᱛᱟᱦᱮᱸᱫ, ᱵᱟᱠᱚ ᱥᱩᱠᱟ᱾ ᱦᱮᱸ, ᱵᱟᱠᱚ ᱥᱩᱜᱟ᱾ ᱚᱱᱟ ᱛᱮᱠᱚ ᱢᱮᱱᱟ, ᱵᱤᱧ ᱫᱚᱠᱚ ᱜᱮᱜᱮᱨᱟ ᱡᱟᱸᱜᱟ ᱨᱮ, ᱥᱤᱠᱲᱤᱡ ᱠᱚ ᱜᱮᱜᱮᱨᱟ ᱡᱚᱦᱟ ᱨᱮ, ᱟᱨ ᱠᱚᱞ ᱵᱟᱝ ᱠᱟᱛᱮ ᱢᱤᱥ ᱠᱚᱞ ᱞᱟᱹᱜᱤᱫ ᱟᱢ ᱞᱮᱠᱟᱱ ᱠᱩᱲᱤ ᱠᱚ ᱛᱟᱦᱮᱱᱟ ᱞᱟᱦᱟ ᱨᱮ᱾ ᱵᱩᱡᱷᱟᱹᱣ ᱠᱮᱫᱟᱢ? ᱵᱟᱠᱷᱟᱡ ᱫᱚ ᱛᱟᱭᱚᱢ ᱨᱮᱠᱚ ᱛᱟᱦᱮᱱᱟ᱾ ᱚ, ᱛᱟᱨ ᱢᱟᱱᱮ ᱞᱮᱰᱤᱥ ᱯᱷᱟᱥᱴ ᱵᱟᱝᱟ? ᱵᱟᱲᱟᱭ ᱜᱮᱭᱟᱢ ᱛᱚ᱾ ᱢᱟ ᱛᱟᱦᱞᱮ ᱞᱟᱹᱭ ᱛᱟᱢ ᱢᱟ, ᱤᱧ ᱫᱚ ᱵᱟᱹᱧ ᱞᱟᱹᱭᱟ ᱢᱟ᱾ ᱪᱮᱫ ᱞᱮᱠᱟᱢ ᱞᱟᱹᱭᱫᱟ? ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ, ᱛᱟᱛᱮ ᱟᱨᱟᱜ ᱦᱟᱺᱰᱤ ᱠᱚ ᱧᱩᱭ ᱥᱮ ᱵᱟᱰᱚᱭ ᱦᱟᱺᱰᱤ᱾ ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ, ᱟᱨ ᱚᱲᱟᱜ ᱨᱮ ᱵᱟᱹᱦᱩ ᱛᱟᱦᱮᱱ ᱛᱩᱞᱩᱡ ᱢᱚᱡᱽ ᱢᱟᱪᱷᱟ ᱠᱩᱲᱤ ᱠᱮᱞ ᱠᱷᱟᱡ ᱢᱮᱫ ᱫᱚ ᱡᱩᱞᱩᱜ ᱛᱟᱯᱮ ᱜᱮᱭᱟ, ᱵᱩᱡᱷᱟᱹᱣ? ᱦᱮᱸ, ᱢᱮᱫ ᱫᱚ ᱡᱩᱞᱩᱜ ᱛᱟᱯᱮ ᱜᱮᱭᱟ᱾ ᱟᱨ ᱟᱯᱮᱭᱟᱜ ᱫᱚ ᱤᱲᱤᱡᱚᱜ ᱠᱟᱱᱟ ᱵᱟᱝ ᱱᱟ? ᱛᱤᱱᱟᱹᱜ ᱢᱚᱡᱮ ᱢᱮᱱ ᱠᱮᱜᱼᱟ, ᱢᱮᱫ ᱫᱚ ᱡᱩᱞᱩᱜ ᱛᱟᱯᱮ ᱜᱮᱭᱟ᱾ ᱛᱟᱦᱞᱮ ᱢᱟ ᱞᱟᱭᱤᱴ ᱤᱧ ᱤᱲᱤᱡ ᱦᱚᱪᱚᱭᱮᱫ ᱠᱚᱣᱟ, ᱤᱧᱟᱹᱜ ᱢᱮᱫ ᱛᱮᱜᱮ ᱧᱮᱞ ᱢᱮ, ᱢᱮᱫ ᱫᱚ ᱡᱩᱞᱩᱜ ᱛᱟᱯᱮ ᱜᱮᱭᱟ᱾ ᱛᱚᱵᱮ ᱚᱱᱠᱟ ᱦᱚᱸᱛᱚ ᱤᱧ ᱦᱚᱧ ᱢᱮᱱᱟ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ᱾ ᱱᱩᱠᱩ ᱥᱩᱱᱩᱡ ᱛᱷᱚᱠᱲᱮ ᱜᱤᱫᱽᱨᱟᱹ ᱱᱩᱠᱩ, ᱵᱩᱡᱷᱟᱹᱣ? ᱟᱫᱚ ᱵᱟᱠᱷᱟᱡ ᱫᱚ ᱵᱟᱠᱚ ᱠᱚᱲᱟᱜᱼᱟ ᱥᱮ ᱚᱱᱠᱟ ᱠᱚ ᱛᱟᱦᱮᱱᱟ? ᱦᱳᱭ, ᱚᱱᱟᱜᱤᱧ ᱢᱮᱱᱫᱟ, ᱟᱫᱚ ᱦᱟᱱᱛᱮ ᱟᱸᱡᱚᱢ ᱞᱮᱢ᱾ ᱢᱮᱱᱠᱚ ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ, ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱢᱚᱴᱮ ᱜᱮ ᱵᱟᱝ᱾ ᱮᱲᱮ ᱠᱟᱛᱷᱟ᱾ ᱵᱟᱯᱮ ᱵᱟᱪᱷᱟᱣ ᱠᱚᱣᱟ? ᱵᱟᱝ᱾ ᱛᱟᱦᱞᱮ ᱟᱢ ᱤᱧ ᱴᱷᱮᱱᱮᱢ ᱡᱟᱶᱟᱭᱚᱜᱼᱟ? ᱞᱟᱹᱭ ᱢᱮ ᱢᱟ, ᱟᱢ ᱤᱧ ᱴᱷᱮᱱᱮᱢ ᱡᱟᱶᱟᱭᱚᱜᱼᱟ? ᱵᱟᱹᱧ ᱡᱟᱶᱟᱭᱚᱜᱼᱟ᱾ ᱪᱮᱫᱟᱜ ᱵᱟᱢ ᱡᱟᱶᱟᱭᱚᱜᱼᱟ? ᱵᱟᱹᱧ ᱡᱟᱶᱟᱭᱚᱜᱼᱟ, ᱵᱟᱝ ᱡᱟᱶᱟᱭᱚᱜ ᱥᱟᱱᱟᱭᱤᱫᱤᱧ ᱠᱟᱱᱟ᱾ ᱤᱧᱟᱹᱜ ᱫᱚ ᱪᱮᱫ ᱵᱟᱹᱱᱩᱜ ᱛᱤᱧᱟ? ᱡᱟᱸᱜᱟ, ᱰᱟᱸᱰᱟ, ᱟᱨᱚ ᱞᱟᱡ, ᱵᱚᱦᱚᱜ, ᱡᱚᱛᱚ ᱜᱮ ᱢᱟ ᱢᱮᱱᱟᱜ ᱟᱠᱟᱫ ᱛᱤᱧ, ᱪᱮᱫᱟᱜ ᱵᱟᱢ ᱡᱟᱶᱟᱭᱚᱜᱼᱟ? ᱤᱧ ᱫᱚ ᱟᱢ ᱞᱮᱠᱟᱱ ᱠᱚᱲᱟ ᱴᱷᱮᱱ ᱫᱚ ᱵᱟᱹᱧ ᱡᱟᱶᱟᱭᱚᱜᱼᱟ᱾ ᱤᱧ ᱫᱚ ᱮᱥᱮᱞ ᱩᱥᱩᱞ ᱠᱚᱲᱟᱧ ᱵᱟᱯᱞᱟ ᱠᱚᱣᱟ, ᱦᱳᱭ ᱥᱮ? ᱛᱚ ᱱᱚᱣᱟ ᱫᱚ ᱵᱟᱪᱷᱟᱣ ᱵᱟᱠᱷᱟᱡ ᱫᱚ ᱪᱮᱫ ᱠᱟᱱᱟ ᱱᱟ? ᱢᱮᱱᱫᱟᱢ ᱵᱟᱞᱮ ᱵᱟᱪᱷᱟᱣ ᱠᱚᱣᱟ᱾ ᱟᱫᱚ ᱤᱧ ᱡᱩᱨᱤ ᱞᱮᱠᱟᱱ ᱠᱚᱧ ᱧᱟᱢ ᱠᱚᱣᱟ ᱛᱚᱵᱮ ᱛᱚ᱾ ᱚ, ᱟᱢ ᱫᱚ ᱛᱟᱦᱞᱮ ᱩᱥᱩᱞ ᱴᱷᱮᱡ ᱜᱮᱢ ᱡᱩᱨᱤᱜᱼᱟ? ᱦᱳᱭ᱾ ᱛᱟᱨ ᱢᱟᱱᱮ ᱚᱢᱤᱛᱟᱵᱷ ᱵᱚᱪᱪᱚᱱ? ᱦᱮᱸ᱾ ᱚ, ᱱᱚᱨᱮᱱᱫᱨᱚ ᱢᱳᱫᱤ ᱫᱚ ᱵᱟᱝ? ᱵᱟᱝ᱾ ᱦᱮᱸ, ᱩᱱᱤ ᱩᱥᱩᱞ ᱠᱚᱲᱟ ᱦᱟᱸᱜ ᱮ ᱦᱮᱣ ᱠᱟᱢᱟ ᱟᱨᱮ ᱢᱮᱱᱟ, "ᱪᱟᱸᱫᱽᱢᱩᱱᱤ ᱛᱤᱧ, ᱪᱟᱸᱫᱽᱢᱩᱱᱤ ᱛᱤᱧ᱾" ᱟᱫᱚ ᱚᱱᱟ ᱫᱚ ᱡᱟᱦᱟᱸ ᱞᱮᱠᱟ ᱜᱮ, ᱚᱱᱟ ᱫᱚ ᱤᱱᱡᱚᱭ ᱵᱮᱯᱟᱨ᱾ ᱟᱫᱚ ᱟᱢᱟᱜ ᱫᱚ ᱪᱮᱫ ᱪᱤᱠᱟᱹᱜ ᱠᱟᱱ ᱛᱟᱢᱟ? ᱪᱮᱫ ᱪᱤᱠᱟᱹᱜ ᱠᱟᱱ ᱛᱟᱢᱟ? ᱛᱟᱦᱞᱮ ᱮᱱᱟᱝ ᱫᱚᱢ ᱢᱮᱱᱮᱫ ᱫᱚ ᱵᱟᱞᱮ ᱵᱟᱪᱷᱟᱣ ᱠᱚᱣᱟ, ᱱᱚᱣᱟ ᱫᱚ ᱵᱟᱪᱷᱟᱣ ᱵᱟᱠᱷᱟᱡ ᱫᱚ ᱪᱮᱫ ᱠᱟᱱᱟ ᱱᱟ? ᱟᱵᱟᱨ ᱱᱤᱠᱟᱹ ᱦᱚᱸ ᱢᱮᱱᱟᱜ ᱟᱠᱟᱫᱟ, ᱢᱮᱱ ᱟᱠᱟᱫᱟ, ᱯᱚᱠᱮᱴ ᱨᱮ ᱡᱩᱫᱤ ᱴᱟᱠᱟ ᱛᱟᱦᱮᱱ ᱛᱟᱢ, ᱡᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱦᱮᱸ ᱪᱮ? ᱟᱨ ᱯᱚᱠᱮᱴ ᱨᱮ ᱡᱩᱫᱤ ᱴᱟᱠᱟ ᱵᱟᱝ ᱛᱟᱦᱮᱱ ᱛᱟᱢ, ᱩᱞ ᱟᱢᱲᱟ ᱡᱚᱡᱚ ᱞᱮᱠᱟ ᱠᱚ ᱨᱩᱠᱩ ᱜᱤᱰᱤ ᱠᱟᱢ᱾ ᱴᱟᱠᱟ ᱛᱟᱦᱮᱸ ᱞᱮᱱᱠᱷᱟᱱ, ᱢᱮᱱ ᱠᱚ, ᱯᱚᱠᱮᱴ ᱨᱮ ᱡᱩᱫᱤ ᱛᱟᱦᱮᱱᱟ ᱴᱟᱠᱟ, ᱟᱢ ᱛᱚ ᱟᱢ, ᱠᱩᱥᱤ ᱟᱭ ᱟᱢ ᱵᱟᱵᱟ᱾ ᱛᱟᱨ ᱢᱟᱱᱮ ᱤᱧ ᱵᱟᱵᱟ ᱟᱢ ᱴᱷᱮᱡ ᱡᱟᱶᱟᱭᱚᱜᱼᱟ? ᱚᱱᱟ ᱵᱟᱠᱷᱨᱟ ᱫᱚ ᱟᱢ ᱵᱟᱵᱟ ᱡᱩᱫᱤ ᱤᱧ ᱴᱷᱮᱱᱮ ᱡᱟᱶᱟᱭᱚᱜᱼᱟ, ᱩᱱᱤ ᱫᱚᱧ ᱪᱤᱠᱟᱹᱭᱮᱭᱟ? ᱞᱮᱴᱮᱫᱮᱭᱟᱹᱧ᱾ ᱮᱸᱜᱟᱛᱮ ᱩᱴᱟᱹ ᱩᱴᱟᱹ ᱠᱟᱛᱷᱟᱭ ᱞᱟᱹᱭᱟ᱾ ᱩᱱᱤ ᱠᱩᱥᱤᱜᱼᱟ, ᱢᱮᱱᱟᱭ, "ᱤᱧ ᱨᱮᱱ ᱠᱩᱲᱤ ᱤᱫᱤᱭᱮᱢ᱾" ᱢᱮᱱᱫᱟᱭ ᱟᱡ ᱵᱟᱵᱟᱭ ᱡᱟᱶᱟᱭᱚᱜᱼᱟ᱾ ᱠᱷᱟᱨᱟᱯ᱾ ᱩᱱᱤ ᱯᱩᱴᱩᱨ ᱵᱚᱦᱚᱜ ᱟᱢ ᱵᱟᱵᱟᱧ ᱫᱚᱦᱚᱭᱮᱭᱟ? ᱚᱱᱟ ᱛᱟᱞᱮ ᱵᱚᱦᱚᱜ ᱞᱮᱠᱟ ᱵᱚᱦᱚᱜ ᱛᱟᱭ᱾ ᱚᱱᱟ ᱛᱟᱞᱮ ᱦᱚᱸ ᱪᱮᱫ ᱦᱩᱭᱩᱜᱼᱟ ᱵᱟᱲᱟᱭ ᱜᱮᱭᱟ? ᱪᱮᱫ ᱦᱩᱭᱩᱜᱼᱟ? ᱵᱚᱲᱟ ᱦᱩᱭᱩᱜᱼᱟ᱾ ᱵᱚᱲᱟ ᱦᱩᱭᱩᱜᱼᱟ? ᱦᱳᱭ᱾ ᱛᱤᱱᱟᱹᱜ ᱢᱚᱡᱽ ᱥᱤᱵᱤᱞᱟ ᱞᱟᱹᱭ ᱢᱮᱥᱮ᱾ ᱚᱱᱟ ᱛᱮᱜᱮ ᱟᱢᱟᱜ ᱵᱚᱦᱚᱜ ᱦᱚᱸ ᱛᱟᱞᱮ ᱵᱚᱦᱚᱜ ᱞᱮᱠᱟ ᱜᱮ ᱧᱮᱞᱚᱜ ᱠᱟᱱ ᱛᱟᱢᱟ᱾ ᱢᱚᱱᱮ ᱦᱩᱭᱩᱜ ᱠᱟᱱᱟ ᱚᱠᱚᱭ ᱪᱚ ᱚᱱᱟ ᱛᱟᱞᱮ ᱟᱹᱴᱷᱤ ᱠᱚ ᱪᱚᱯᱚᱡ ᱟᱠᱟᱫᱟ ᱟᱨ ᱤᱭᱟᱹ ᱛᱮᱫ ᱫᱚ ᱥᱟᱨᱮᱡ ᱟᱠᱟᱱᱟ᱾ ᱱᱟᱹᱠᱤᱡ ᱧᱮᱞ ᱛᱟᱭ ᱯᱮ, ᱱᱟᱹᱠᱤᱡ᱾ ᱟᱨ ᱟᱢᱟᱜ ᱫᱚ ᱪᱮᱫ ᱞᱮᱠᱟ ᱧᱮᱞᱚᱜ ᱠᱟᱱ ᱛᱟᱢᱟ? ᱤᱧ ᱠᱚᱢ ᱫᱩᱥᱟᱹᱣ ᱫᱤᱧ ᱠᱟᱱ ᱫᱚ᱾ ᱤᱧ ᱫᱚ ᱜᱩᱰᱩ ᱪᱩᱯᱤ ᱞᱮᱠᱟᱧ ᱫᱚᱦᱚ ᱟᱠᱟᱫᱟ᱾ ᱤᱧ ᱫᱩᱧ ᱞᱟᱹᱭᱚᱜ ᱜᱮᱭᱟ, ᱤᱧ ᱵᱷᱚᱫᱨᱚ ᱜᱤᱫᱽᱨᱟᱹ ᱠᱟᱹᱱᱟᱹᱧ᱾ ᱟᱹᱰᱤ ᱵᱷᱚᱫᱨᱚ ᱜᱤᱫᱽᱨᱟᱹ ᱠᱟᱱᱟᱢ, ᱦᱳᱭ ᱥᱮ? ᱵᱟᱨ ᱫᱤᱱ ᱜᱮ ᱦᱟᱺᱰᱤᱧ ᱧᱩᱭᱟ, ᱟᱨ ᱵᱟᱠᱷᱟᱡ ᱵᱟᱹᱧ ᱧᱩᱭᱟ᱾ ᱠᱩᱞᱤᱧ ᱢᱮ ᱚᱠᱟ ᱚᱠᱟ ᱫᱤᱱ᱾ ᱚᱠᱟ ᱚᱠᱟ ᱫᱤᱱ? ᱡᱮ ᱦᱤᱞᱳᱜ ᱮ ᱫᱟᱜᱟ ᱮᱱ ᱦᱤᱞᱳᱜ, ᱟᱨ ᱡᱮ ᱦᱤᱞᱳᱜ ᱵᱟᱭ ᱫᱟᱜᱟ ᱮᱱ ᱦᱤᱞᱳᱜ᱾ ᱟᱹᱰᱤ ᱵᱷᱚᱫᱨᱚ ᱜᱤᱫᱽᱨᱟᱹ ᱠᱟᱹᱱᱟᱹᱧ᱾ ᱟᱫᱚ ᱚᱱᱟᱛᱮ, ᱟᱫᱚᱧ ᱞᱟᱹᱭᱫᱟ, ᱦᱳᱭ ᱥᱮ? ᱛᱷᱤᱨᱚᱜ ᱢᱮ᱾ ᱟᱹᱰᱤ ᱵᱷᱚᱫᱨᱚ ᱜᱤᱫᱽᱨᱟᱹ ᱠᱟᱱᱟᱢ᱾ ᱪᱟᱯᱚᱲ ᱢᱮᱭᱟ ᱞᱟᱝ, ᱛᱷᱤᱨ ᱞᱮᱱ ᱢᱮ᱾ ᱚᱱᱟᱛᱤᱧ ᱢᱮᱱᱫᱟ, ᱤᱧ ᱴᱷᱮᱱ ᱡᱟᱶᱟᱭᱚᱜ ᱢᱮ᱾ ᱠᱟᱹᱢᱤ ᱜᱮ ᱵᱟᱹᱧ ᱪᱟᱞᱟᱣ ᱦᱚᱪᱚ ᱢᱮᱭᱟ, ᱥᱩᱠᱨᱤ ᱞᱮᱠᱟᱧ ᱫᱚᱦᱚ, ᱮ ᱵᱟᱝ, ᱥᱩᱠ ᱨᱮᱧ ᱫᱚᱦᱚ ᱢᱮᱭᱟ᱾ ᱪᱮᱫ ᱮᱢ ᱢᱮᱱ ᱠᱮᱫᱟ ᱯᱨᱚᱛᱷᱚᱢ? ᱢᱟᱱᱮ ᱥᱩᱠᱨᱤᱧ ᱢᱮᱱ ᱞᱮᱫᱟ, ᱟᱫᱚ ᱥᱩᱠᱨᱤ ᱩᱰᱩᱠ ᱮᱱ ᱛᱤᱧᱟ᱾ ᱟᱨ ᱱᱤᱛᱚᱜ ᱫᱚ ᱥᱩᱠᱨᱤ ᱮᱸᱜᱟ ᱞᱮᱠᱟᱢ ᱫᱚᱦᱚ ᱠᱤᱧᱟ᱾ ᱦᱮᱸ, ᱚᱲᱟᱜ ᱨᱮᱢ ᱡᱚᱢᱟ ᱟᱨ ᱚᱲᱟᱜ ᱨᱮᱜᱮᱢ ᱤᱡᱟ, ᱟᱫᱚ ᱪᱮᱫ? ᱚᱲᱟᱜ ᱨᱮᱫᱚ ᱠᱷᱟᱨᱟᱯ ᱫᱚ ᱪᱮᱫᱟᱜ ᱯᱮ ᱢᱚᱱᱮᱭᱮᱜᱼᱟ? ᱚᱲᱟᱜ ᱨᱮ ᱤᱡ ᱢᱟᱱᱮ ᱵᱟᱛᱷᱨᱩᱢ ᱨᱤᱧ ᱤᱡ ᱦᱚᱪᱚᱭᱮᱭᱟ᱾ ᱦᱮᱸ ᱪᱮ? ᱦᱮᱸ᱾ ᱟᱨ ᱥᱚ ᱥᱟᱵᱚᱱᱤᱧ ᱠᱤᱨᱤᱧ ᱟᱢᱟ ᱟᱨ ᱥᱚᱣᱟᱜ ᱤᱧ ᱠᱤᱨᱤᱧ ᱟᱢᱟ, ᱜᱚᱴᱟᱧ ᱥᱚ ᱦᱚᱪᱚᱭ ᱛᱟᱢᱟ᱾ ᱦᱮᱸ᱾ ᱟᱹᱰᱤ ᱵᱷᱚᱫᱨᱚ ᱜᱤᱫᱽᱨᱟᱹ ᱠᱟᱹᱱᱟᱹᱧ᱾ ᱡᱟᱶᱟᱭᱚᱜ? ᱵᱟᱹᱧ ᱡᱟᱶᱟᱭᱚᱜᱼᱟ᱾ ᱞᱮᱯᱲᱟ ᱵᱟᱢ ᱡᱟᱶᱟᱭᱮᱱ ᱠᱷᱟᱱ ᱪᱟᱞᱟᱜ ᱢᱮ᱾ ᱟᱡ ᱫᱚ ᱡᱚᱦᱟ ᱥᱟᱯᱷᱟ ᱠᱟᱛᱮ ᱮ ᱦᱮᱡ ᱟᱠᱟᱱᱟ ᱢᱮᱱᱛᱮ ᱤᱭᱟᱹ ᱜᱮᱭ ᱧᱮᱞᱚᱜ ᱠᱟᱱᱟ᱾ ᱵᱟᱹᱧ ᱫᱚᱦᱚ ᱢᱮᱭᱟ ᱤᱧ ᱦᱚᱸ, ᱫᱩ᱾ ᱪᱮᱫ ᱠᱚ ᱞᱟᱹᱞᱟᱹᱭ ᱥᱟᱱᱟᱭᱮᱫ ᱢᱮᱭᱟ, ᱩᱥᱟᱹᱨᱟ ᱞᱟᱹᱭ ᱢᱮ ᱢᱟ᱾ ᱞᱟᱹᱭ ᱫᱟᱹᱧ, ᱦᱮᱸ ᱥᱮ? ᱦᱮᱸ᱾ ᱦᱮᱸᱫᱮ ᱠᱩᱲᱤ ᱦᱚᱸ ᱚᱲᱟᱜ ᱩᱢᱩᱞ ᱠᱚ ᱛᱟᱦᱮᱸ ᱞᱮᱱᱠᱷᱟᱱ ᱵᱟᱹᱭ ᱵᱟᱹᱭ ᱛᱮᱠᱚ ᱥᱟᱯᱷᱟᱜ ᱜᱮᱭᱟ᱾ ᱠᱷᱟᱴᱚ ᱠᱩᱲᱤ ᱦᱚᱸ ᱥᱟᱹᱲᱤ ᱠᱚ ᱵᱟᱸᱫᱮ ᱞᱮᱠᱷᱟᱱ ᱧᱮᱞ ᱛᱮᱫᱚ ᱠᱚ ᱩᱥᱩᱞᱚᱜ ᱜᱮᱭᱟ᱾ ᱚᱱᱠᱟ ᱜᱮ ᱨᱟᱺᱰᱤ ᱪᱷᱟᱹᱰᱣᱤ ᱠᱟᱱ ᱥᱮ ᱰᱟᱺᱜᱩᱣᱟᱹ, ᱮᱱᱟ ᱡᱤᱱᱥ ᱵᱚᱱ ᱦᱚᱨᱚᱜ ᱞᱮᱠᱷᱟᱱ ᱱᱩᱠᱩ ᱞᱩᱸᱰᱩ ᱦᱚᱸᱠᱚ ᱢᱮᱱᱟ, "ᱡᱷᱟᱠᱟᱥ ᱢᱟᱞ ᱠᱟᱱ ᱜᱮᱭᱟᱭ᱾" ᱦᱟᱭᱟ, ᱡᱤᱱᱥ ᱡᱩᱫᱤ ᱠᱚ ᱦᱚᱨᱚᱜ ᱛᱟᱵᱚᱱᱟ ᱟᱵᱚᱣᱟᱜ ᱠᱩᱲᱤ, ᱛᱟᱦᱞᱮ ᱩᱱᱤ ᱫᱚ ᱡᱷᱟᱠᱟᱥ ᱢᱟᱞ ᱵᱟᱠᱷᱟᱡ ᱫᱚ ᱪᱮᱫ ᱯᱷᱳᱠᱟᱥ ᱢᱟᱞ ᱞᱮ ᱢᱮᱛᱟ ᱯᱮᱭᱟ? ᱟᱞᱮ ᱫᱚ ᱯᱩᱨᱟᱹ ᱟᱯᱮᱭᱟᱜ ᱥᱟᱹᱲᱤ ᱟᱨ ᱥᱟᱭᱟ ᱵᱟᱞᱮ ᱦᱚᱨᱚᱜ ᱮᱫ ᱠᱟᱱ᱾ ᱟᱫᱚ ᱚᱠᱚᱭ ᱥᱟᱵ ᱠᱟᱜ ᱯᱮᱭᱟ ᱟᱯᱮ ᱫᱚ? ᱦᱚᱨᱚᱜ ᱯᱮ᱾ ᱚ, 2023 ᱨᱮᱫᱚ ᱦᱚᱸᱜᱼᱚᱭ ᱦᱤᱡᱩᱜ ᱠᱟᱱᱟ, ᱥᱟᱹᱲᱤ ᱥᱟᱭᱟᱢ ᱦᱚᱨᱚᱜ ᱦᱚᱪᱚᱧᱟ, ᱟᱨ 2025 ᱨᱮᱫᱚᱢ ᱢᱮᱱᱟ ᱟᱢ ᱜᱮ ᱜᱤᱫᱽᱨᱟᱹᱭᱟ᱾ ᱵᱟᱝᱟ, ᱟᱹᱰᱤ ᱠᱩᱲᱤ ᱢᱩᱫᱩᱜᱚᱜ ᱠᱟᱱᱟ, ᱴᱷᱤᱠ ᱜᱮᱠᱚ ᱢᱮᱱᱟ᱾ ᱟᱨᱮ ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱦᱮᱸ ᱪᱮ? ᱡᱟᱦᱟᱸᱭ ᱫᱩᱞᱟᱹᱲ ᱵᱟᱯᱮ ᱵᱟᱲᱟᱭᱟ, ᱵᱟᱹᱦᱩ ᱠᱩᱲᱤ ᱴᱷᱮᱱ ᱥᱮᱬᱟ ᱡᱚᱱᱚᱜ ᱯᱮ᱾ ᱟᱨ ᱰᱟᱺᱜᱩᱣᱟᱹ ᱠᱩᱲᱤ ᱫᱚ ᱪᱮᱫᱟᱜ ᱵᱟᱠᱚ ᱵᱚᱛᱚᱨᱚᱜᱼᱟ? ᱡᱩᱫᱤ ᱡᱟᱦᱟᱸ ᱞᱮᱠᱟ ᱞᱮᱱᱠᱷᱟᱱ ᱡᱟᱶᱟᱭ ᱨᱩᱯ ᱛᱮᱫᱚ ᱚᱠᱚᱭᱮ ᱛᱤᱸᱜᱩᱱᱟ? ᱦᱮᱸ ᱪᱮ? ᱚᱱᱟᱛᱤᱧ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱟᱨᱮ ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱜᱮᱭᱟ ᱦᱤᱡᱲᱟᱹ ᱠᱷᱚᱱ ᱦᱚᱸ ᱡᱟᱹᱥᱛᱤ᱾ ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱵᱩᱡᱷᱟᱹᱣ ᱠᱮᱜᱼᱟᱢ? ᱵᱟᱝ᱾ ᱵᱟᱯᱮ ᱥᱟᱡᱟᱜᱼᱟ? ᱵᱟᱠᱚ ᱥᱟᱡᱟᱜᱼᱟ᱾ ᱟᱢ ᱦᱚᱸ ᱱᱤᱱ ᱴᱩᱠᱩ ᱪᱷᱟᱹᱰᱣᱤ ᱞᱮᱠᱟ ᱮᱢ ᱵᱩᱡᱷᱟᱹᱣᱟ᱾ ᱵᱟᱭ ᱥᱟᱡᱟᱜ᱾ ᱪᱮᱫᱟᱜ ᱥᱟᱡᱟᱣ ᱠᱟᱛᱮ ᱫᱩᱲᱩᱵ ᱠᱚᱜᱼᱟ ᱫᱚ? ᱵᱟᱠᱷᱟᱡ ᱫᱚ ᱤᱧ ᱧᱮᱞᱤᱧ ᱢᱮ, ᱡᱚᱱᱚᱢ ᱟᱭᱟᱝ ᱜᱤᱧ ᱛᱮᱢᱱᱤ ᱜᱤᱧ ᱦᱮᱡ ᱟᱠᱟᱱᱟ᱾ ᱱᱤᱛᱚᱜ ᱦᱚᱸᱠᱚ ᱧᱮᱞᱤᱧᱟ ᱦᱮᱸᱫᱮ ᱜᱮ, ᱟᱨ ᱟᱯᱮᱭᱟᱜ ᱡᱟᱦᱟᱸ ᱛᱤᱱᱟᱹᱜ ᱚᱲᱟᱜ ᱨᱮ ᱴᱩᱠᱩᱡ ᱢᱮᱱᱟᱜᱼᱟ, ᱴᱩᱠᱩᱡ ᱥᱩᱨ ᱨᱮ ᱤᱧᱟᱹᱜ ᱵᱚᱦᱚᱜ ᱫᱚᱦᱚᱭ ᱯᱮ, ᱵᱩᱡᱷᱟᱹᱣ ᱵᱟᱯᱮ ᱧᱟᱢᱟ ᱚᱠᱟᱴᱟᱜ ᱫᱚ ᱴᱩᱠᱩᱡ ᱠᱟᱱᱟ᱾ ᱪᱤᱠᱟᱹᱭᱟᱯᱮ? ᱚᱱᱠᱟ ᱜᱮ ᱪᱚᱴ ᱪᱟᱸᱫᱚᱭ ᱡᱟᱱᱟᱢ ᱟᱠᱟᱫᱤᱧᱟ᱾ ᱧᱮᱞ ᱢᱮ ᱢᱟ, ᱵᱚᱦᱚᱜ ᱦᱚᱸ ᱴᱩᱠᱩᱡ ᱢᱮᱱᱛᱮ ᱪᱩᱞᱦᱟᱹ ᱨᱮ ᱵᱟᱠᱚ ᱪᱚᱸᱫᱟᱭ᱾ ᱛᱷᱤᱨᱚᱜ ᱢᱮ, ᱟᱹᱰᱤ ᱠᱚ ᱪᱚᱸᱫᱟᱭ᱾ ᱟᱨ ᱱᱩᱭ ᱜᱟᱯᱟᱭ ᱥᱟᱯᱷᱟᱭ ᱛᱟᱱ ᱢᱟ ᱡᱚᱦᱟ᱾ ᱡᱩᱫᱤ ᱚᱱᱟ ᱵᱷᱤᱛ ᱨᱚᱫᱚᱫ ᱟᱠᱟᱱ ᱞᱮᱠᱟ ᱵᱟᱝ ᱧᱮᱞᱚᱜᱼᱟ, ᱛᱟᱦᱞᱮ ᱧᱩᱛᱩᱢ ᱜᱮᱯᱮ ᱯᱟᱞᱴᱟᱣᱟ᱾ ᱫᱩ᱾ ᱟᱪᱪᱷᱟ, ᱧᱮᱞᱮᱧᱟ, ᱧᱮᱞᱮᱧᱟ, ᱵᱩᱡᱷᱟᱹᱣ? ᱩᱱᱟᱹᱜ ᱫᱚ ᱟᱞᱚᱢ ᱯᱷᱩᱴᱟᱹᱱᱤᱭᱟ᱾ ᱪᱟᱞᱟᱜ ᱢᱮ, ᱤᱧ ᱟᱹᱲᱤᱥ ᱜᱤᱧ ᱧᱮᱞᱮᱫ ᱢᱮᱭᱟ᱾ ᱦᱟᱱᱠᱩᱴᱟᱜ ᱢᱚᱡᱽ ᱤᱧ ᱧᱮᱞᱮᱫ ᱠᱚᱣᱟ᱾ ᱧᱮᱞ ᱠᱚᱢ ᱪᱮᱫ ᱞᱮᱠᱟ ᱠᱚ ᱞᱟᱸᱫᱟᱣᱟᱹᱧ ᱠᱟᱱᱟ᱾ ᱪᱟᱞᱟᱜ ᱢᱮ, ᱱᱚᱰᱮ ᱫᱚ ᱪᱮᱫ ᱮᱢ ᱛᱤᱸᱜᱩ ᱟᱠᱟᱱᱟ? ᱚᱸᱰᱮ ᱜᱮ ᱪᱟᱞᱟᱜ ᱢᱮ᱾ ᱪᱟᱞᱟᱜ ᱟᱹᱧ ᱛᱚ, ᱩᱱᱤ ᱥᱩᱱᱩᱡ ᱛᱷᱚᱠᱲᱮ ᱡᱟᱹᱥᱛᱤᱭ ᱞᱟᱸᱫᱟᱣᱟᱹᱧ ᱠᱟᱱᱟ᱾ ᱛᱚᱵᱮ ᱟᱢ ᱞᱮᱠᱟ ᱫᱚᱨᱠᱟᱨ, ᱚᱱᱟ ᱥᱩᱱᱩᱡ ᱦᱚᱸ ᱚᱱᱟ ᱨᱩᱴᱤ ᱥᱚᱸᱜᱮ ᱤᱧ ᱡᱚᱢ ᱜᱚᱫ ᱠᱟᱜ ᱜᱮ᱾ ᱛᱤᱱᱟᱹᱜ, ᱚ, ᱛᱟᱨ ᱢᱟᱱᱮ ᱟᱢ ᱦᱚᱸᱢ ᱡᱚᱢ ᱞᱮᱜᱟᱣ ᱠᱟᱫᱟ ᱵᱟᱝ, ᱟᱢ ᱞᱟᱸᱫᱟ ᱠᱮᱫ? ᱵᱟᱝ᱾ ᱠᱟᱹᱴᱤᱡ ᱨᱮ ᱵᱟᱢ ᱱᱚᱝᱠᱟ ᱠᱟᱫᱟ? ᱟᱢᱮᱢ ᱚᱱᱠᱟ ᱞᱟᱜᱟᱣ ᱠᱟᱫᱟ? ᱤᱧ ᱡᱚᱛᱚᱧ ᱡᱚᱢ ᱠᱟᱫᱟ᱾ ᱥᱩᱱᱩᱡ ᱦᱚᱸ ᱠᱟᱹᱴᱤᱡ ᱨᱤᱧ ᱡᱚᱢ ᱠᱟᱫᱟ, ᱥᱚᱸᱫᱽᱨᱚ ᱦᱚᱸᱧ ᱡᱚᱢ ᱠᱟᱫᱟ᱾ ᱫᱟᱠᱟ ᱵᱟᱠᱚ ᱮᱢᱟᱢ ᱠᱟᱱ ᱛᱟᱦᱮᱸᱫ ᱡᱮ, ᱚᱱᱟ ᱛᱮᱜᱮ᱾ ᱛᱷᱤᱨᱚᱜ ᱢᱮ᱾ ᱥᱩᱠᱨᱤ ᱡᱤᱞᱤᱧ ᱡᱚᱢ ᱠᱟᱫᱟ, ᱢᱮᱨᱚᱢ ᱡᱤᱞᱤᱧ ᱡᱚᱢ ᱠᱟᱫᱟ, ᱜᱩᱰᱩ ᱡᱤᱞᱤᱧ ᱡᱚᱢ ᱠᱟᱫᱟ, ᱪᱮᱬᱮ ᱡᱤᱞᱤᱧ ᱡᱚᱢ ᱠᱟᱫᱟ, ᱠᱟᱠᱲᱟ ᱡᱤᱞ ᱦᱚᱸᱧ, ᱮ ᱵᱟᱝ, ᱠᱟᱠᱲᱟ ᱫᱚ ᱵᱟᱝ᱾ ᱠᱟᱠᱲᱟ ᱫᱚ ᱫᱮᱭᱟ ᱨᱮ ᱪᱮᱫ ᱪᱚ ᱢᱮᱱᱟᱜ ᱛᱟᱠᱚᱣᱟ᱾ ᱚᱱᱟ ᱠᱚᱫᱚ ᱵᱟᱹᱧ ᱡᱚᱢ ᱠᱟᱫᱟ᱾ ᱟᱨ ᱟᱢ ᱠᱩᱲᱤ ᱵᱟᱹᱧ ᱫᱚ᱾ ᱥᱩᱠᱨᱤ ᱡᱤᱞᱮᱢ ᱡᱚᱢ ᱠᱟᱫᱟ? ᱥᱩᱠᱨᱤ ᱪᱮᱫ ᱠᱚ ᱡᱚᱢ ᱜᱮᱭᱟᱢ ᱵᱟᱲᱟᱭ ᱜᱮᱭᱟ? ᱨᱮᱭᱟᱲ ᱫᱟᱠᱟ ᱟᱨ ᱟᱢᱟᱜ ᱫᱟᱠᱟ᱾ ᱪᱮᱫ ᱠᱚᱠᱚᱨ ᱮᱸᱜᱟ ᱞᱮᱠᱟ ᱫᱚᱢ ᱠᱚᱭᱚᱜ ᱟᱠᱟᱫᱤᱧ? ᱪᱟᱞᱟᱜ ᱢᱮ ᱫᱩ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱵᱩᱡᱷᱟᱹᱣ? ᱟᱢ ᱴᱷᱮᱡ ᱛᱟᱦᱮᱸ ᱜᱮ ᱤᱧᱟᱹᱜ ᱵᱷᱩᱞ᱾ ᱟᱫᱚ ᱫᱟᱞ ᱫᱚ ᱪᱮᱫᱟᱜ ᱮᱢ ᱫᱟᱞ ᱦᱚᱴᱚ ᱠᱟᱹᱫᱤᱧᱟ ᱱᱟ? ᱟᱫᱚ ᱪᱤᱠᱟᱹᱭᱮᱱᱟ? ᱤᱧᱟᱹᱜ ᱛᱤ ᱛᱤᱧ ᱫᱟᱞ ᱠᱟᱜ ᱢᱮᱭᱟ, ᱟᱢᱟᱜ ᱛᱤ ᱛᱤᱧ ᱫᱟᱞ ᱠᱟᱜ ᱢᱮᱭᱟ ᱥᱮ? ᱛᱟᱦᱞᱮ ᱤᱧ ᱦᱚᱸ ᱤᱧᱟᱹᱜ ᱢᱚᱪᱟ ᱛᱤᱧ ᱪᱚᱜ ᱟᱢᱟ ᱫᱩ᱾ ᱟᱸᱡᱚᱢ ᱞᱮᱢ, ᱳᱭ, ᱟᱞᱚᱢ ᱡᱚᱴᱮᱫᱤᱧᱟ ᱛᱤᱦᱤᱧ ᱠᱷᱚᱱ, ᱴᱷᱤᱠ ᱜᱮᱭᱟ? ᱪᱮᱫᱟᱜ? ᱱᱮᱛᱟᱨ ᱫᱚ ᱥᱠᱨᱤᱱ ᱴᱟᱪ ᱡᱩᱜᱽ ᱠᱟᱱᱟ, ᱚᱠᱟᱴᱟᱜ ᱯᱷᱳᱞᱰᱟᱨ ᱞᱟᱲᱟᱜ ᱛᱤᱧᱟ ᱦᱟᱸᱜ ᱵᱟᱢ ᱥᱟᱢᱵᱲᱟᱣ ᱫᱟᱲᱮᱭᱟᱜᱼᱟ᱾ ᱵᱩᱡᱷᱟᱹᱣ ᱠᱮᱜᱼᱟᱢ? ᱠᱚᱭᱚᱜ ᱧᱮᱞ ᱛᱟᱭ ᱛᱚ ᱢᱚᱱᱮ ᱦᱩᱭᱩᱜ ᱠᱟᱱᱟ ᱢᱟ ᱠᱟᱹᱞᱤ ᱜᱮᱭ ᱠᱚᱭᱚᱜ ᱟᱠᱟᱫᱟ᱾ ᱪᱟᱞᱟᱜ ᱢᱮ ᱱᱟ᱾ ᱡᱟᱦᱟᱸ ᱫᱚ ᱡᱟᱦᱟᱸ ᱞᱮᱠᱟ ᱜᱮᱯᱮ ᱞᱟᱹᱭ ᱠᱚᱲᱟ ᱠᱚ, ᱠᱩᱲᱤ ᱛᱮᱫ ᱫᱚᱭ ᱡᱷᱟᱠᱟᱥ ᱧᱚᱜ ᱜᱮᱭᱟ ᱭᱟ᱾ ᱦᱮᱸ ᱪᱮ? ᱟᱫᱚ ᱢᱤᱫᱴᱮᱱ ᱠᱟᱛᱷᱟ ᱜᱤᱧ ᱢᱮᱛᱟ ᱯᱮᱭᱟ ᱢᱩᱪᱟᱹᱫ ᱨᱮ᱾ ᱪᱮᱫ ᱞᱮᱠᱟ? ᱴᱷᱤᱠ ᱜᱮ ᱦᱤᱞᱤ ᱫᱟᱹᱭ ᱛᱟᱠᱚ ᱫᱚᱠᱚ ᱢᱮᱱᱟ, ᱧᱩ ᱵᱩᱞ ᱦᱚᱲ ᱫᱚ ᱵᱟᱝ ᱥᱤᱵᱤᱞ ᱠᱚᱣᱟ ᱫᱟᱠᱟ ᱩᱛᱩ᱾ ᱢᱟᱱᱟᱜ ᱠᱟᱹᱱᱟᱹᱧ, ᱧᱩ ᱵᱩᱞ ᱦᱚᱲ ᱫᱚ ᱵᱟᱝ ᱥᱤᱵᱤᱞ ᱠᱚᱣᱟ ᱫᱟᱠᱟ ᱩᱛᱩ᱾ ᱛᱚᱵᱮ ᱤᱧ ᱦᱚᱧ ᱞᱟᱹᱭᱟ, ᱠᱚᱲᱟ ᱢᱤᱫ ᱫᱷᱟᱣ ᱯᱮ ᱦᱟᱲᱟᱢ ᱞᱮᱱᱠᱷᱟᱱ ᱵᱟᱯᱮ ᱫᱟᱲᱮᱭᱟᱜᱼᱟ ᱥᱩᱭ ᱵᱷᱩᱜᱟᱹᱜ ᱨᱮ ᱥᱩᱛᱟᱹᱢ ᱜᱩᱛᱩ᱾